ᱵᱤᱥᱣᱟᱥᱤ ᱠᱚ ᱵᱟᱭᱵᱮᱞ ᱯᱟᱲᱦᱟᱣ ᱪᱮᱫᱟᱜ ᱡᱚᱨᱩᱨᱤ ᱠᱟᱱᱟ? ᱵᱤᱥᱣᱟᱥᱤ ᱠᱚ ᱵᱟᱭᱵᱮᱞ ᱥᱴᱟᱰᱤ ᱪᱮᱫᱟᱜ ᱞᱟᱹᱠᱛᱤ ᱠᱟᱱᱟ? ᱚᱫᱽᱫᱷᱚᱭᱚᱱ ᱪᱮᱫᱟᱜ ᱞᱟᱹᱠᱛᱤ ᱠᱟᱱᱟ? ᱡᱩᱫᱤ ᱯᱨᱚᱠᱨᱤᱛᱚ ᱥᱟᱹᱨᱤ ᱵᱤᱥᱣᱟᱥᱤ ᱠᱟᱱᱟᱭ, ᱥᱟᱹᱨᱤ ᱤᱥᱟᱹᱭ ᱠᱟᱱᱟᱭ, ᱯᱨᱚᱵᱷᱩ ᱵᱟᱰᱟᱭ ᱥᱟᱱᱟᱭᱮ ᱠᱟᱱᱟ, ᱩᱱᱤ ᱪᱮᱫᱟᱜ ᱵᱟᱭᱵᱮᱞ ᱯᱟᱲᱦᱟᱣ ᱵᱟᱭ ᱢᱚᱱᱮᱭᱮᱜᱼᱟ? ᱯᱟᱹᱦᱤᱞ ᱠᱩᱠᱞᱤ ᱨᱟᱠᱟᱵ ᱠᱟᱱᱟ᱾ ᱛᱤᱱᱟᱹᱜ ᱜᱟᱱ ᱤᱥᱟᱹᱭ ᱦᱚᱲ ᱠᱚ ᱨᱚᱲᱟ, "ᱤᱧ ᱯᱨᱚᱵᱷᱩ ᱤᱧ ᱫᱩᱞᱟᱹᱲ ᱠᱟᱱᱟ, ᱢᱮᱱᱠᱷᱟᱱ ᱤᱥᱚᱨᱟᱜ ᱠᱟᱛᱷᱟ ᱯᱟᱲᱦᱟᱣ ᱨᱮ ᱢᱚᱱᱮ ᱵᱟᱝ ᱪᱟᱞᱟᱜ ᱠᱟᱱᱟ, ᱵᱟᱝ ᱥᱟᱱᱟᱧ ᱠᱟᱱᱟ ᱤᱥᱚᱨᱟᱜ ᱠᱟᱛᱷᱟ ᱯᱟᱲᱦᱟᱣ᱾" ᱡᱩᱫᱤ ᱟᱯᱮ ᱤᱥᱚᱨᱟᱜ ᱠᱟᱛᱷᱟ ᱛᱤᱥ ᱦᱚᱸ ᱟᱸᱡᱚᱢ ᱵᱟᱝ ᱥᱟᱱᱟᱭᱮᱫ ᱯᱮᱭᱟ, ᱛᱤᱥ ᱦᱚᱸ ᱯᱟᱲᱦᱟᱣ ᱵᱟᱝ ᱥᱟᱱᱟᱭᱮᱫ ᱯᱮᱭᱟ, ᱛᱤᱥ ᱦᱚᱸ ᱚᱫᱽᱫᱷᱚᱭᱚᱱ ᱵᱟᱝ ᱥᱟᱱᱟᱭᱮᱫ ᱯᱮᱭᱟ, ᱛᱟᱦᱚᱞᱮ ᱥᱚᱱᱫᱮᱦᱚ ᱦᱤᱡᱩᱜᱼᱟ ᱟᱯᱮᱭᱟᱜ ᱡᱤᱵᱚᱱ ᱨᱮ ᱯᱨᱚᱵᱷᱩ ᱞᱟᱹᱜᱤᱫ ᱥᱟᱹᱨᱤ ᱫᱩᱞᱟᱹᱲ ᱵᱟᱹᱱᱩᱜ ᱟᱹᱱᱤᱡ᱾ ᱥᱚᱱᱫᱮᱦᱚ ᱦᱚᱸ ᱨᱟᱠᱟᱵᱼᱟ ᱱᱚᱣᱟ ᱠᱟᱛᱷᱟ ᱨᱮ ᱡᱮ ᱟᱯᱮᱭᱟᱜ ᱥᱟᱹᱨᱤ ᱞᱮᱠᱟᱛᱮ ᱵᱟᱧᱪᱟᱣ, ᱩᱫᱽᱫᱷᱟᱨ ᱦᱚᱸ ᱵᱟᱝ ᱦᱩᱭ ᱟᱠᱟᱱᱟ᱾ ᱪᱮᱫᱟᱜ ᱥᱮ ᱡᱟᱦᱟᱸᱭ ᱦᱚᱲ ᱩᱫᱽᱫᱷᱟᱨ ᱦᱩᱭᱩᱜᱼᱟ, ᱡᱟᱦᱟᱸᱭ ᱦᱚᱲ ᱵᱟᱧᱪᱟᱣ ᱠᱟᱱᱟᱭ, ᱩᱱᱤ ᱯᱨᱚᱵᱷᱩᱣᱟᱜ ᱟᱲᱟᱝ ᱟᱸᱡᱚᱢ ᱥᱟᱱᱟᱭᱮᱭᱟ, ᱩᱱᱤ ᱯᱨᱚᱵᱷᱩᱣᱟᱜ ᱠᱟᱛᱷᱟ ᱯᱟᱲᱦᱟᱣ ᱨᱮ ᱢᱚᱱᱮ ᱦᱤᱡᱩᱜᱼᱟ᱾ ᱱᱚᱣᱟ ᱠᱟᱛᱷᱟ ᱦᱚᱸ ᱥᱟᱹᱨᱤ ᱠᱟᱱᱟ ᱡᱮ ᱡᱟᱦᱟᱸᱭ ᱯᱟᱲᱦᱟᱣ ᱵᱟᱭ ᱵᱟᱰᱟᱭᱟ, ᱩᱱᱤ ᱦᱚᱸ ᱤᱥᱚᱨᱟᱜ ᱠᱟᱛᱷᱟ ᱯᱟᱲᱦᱟᱣ ᱥᱟᱱᱟᱭᱮᱭᱟ, ᱩᱱᱤ ᱯᱨᱚᱵᱷᱩᱣᱟᱜ ᱥᱤᱠᱷᱱᱟᱹᱛ ᱨᱮ ᱦᱟᱨᱟ ᱥᱟᱱᱟᱭᱮᱭᱟ᱾ ᱦᱩᱭ ᱫᱟᱲᱮᱭᱟᱜᱼᱟ ᱱᱤᱡᱮ ᱯᱟᱲᱦᱟᱣ ᱪᱮᱫᱟᱭ, ᱵᱟᱠᱷᱟᱱ ᱱᱚᱝᱠᱟᱱ ᱦᱚᱲ ᱠᱚ ᱛᱩᱞᱩᱡ ᱮ ᱫᱩᱯᱲᱩᱵ ᱟᱭ, ᱱᱚᱝᱠᱟᱱ ᱦᱚᱲ ᱠᱚ ᱛᱩᱞᱩᱡ ᱮ ᱦᱮᱞᱢᱮᱞᱮ ᱫᱚᱦᱚᱭᱟ, ᱡᱟᱦᱟᱸᱭ ᱠᱚ ᱤᱥᱚᱨᱟᱜ ᱠᱟᱛᱷᱟ ᱯᱟᱲᱦᱟᱣ ᱟᱸᱡᱚᱢᱟᱭᱟ ᱠᱚ᱾ ᱪᱮᱫᱟᱜ ᱥᱮ ᱩᱱᱤ ᱵᱟᱰᱟᱭ ᱫᱟᱲᱮᱭᱟᱜᱼᱟ ᱱᱚᱣᱟ ᱫᱚ ᱤᱥᱚᱨᱟᱜ ᱠᱟᱛᱷᱟ ᱠᱟᱱᱟ, ᱥᱤᱥᱤᱨᱡᱟᱹᱣᱤᱡ ᱵᱟᱵᱟᱣᱟᱜ ᱠᱟᱛᱷᱟ ᱠᱟᱱᱟ᱾ ᱟᱨ ᱱᱚᱰᱮ ᱧᱟᱢᱚᱜᱚᱜᱼᱟ ᱵᱟᱵᱟ ᱤᱥᱚᱨ, ᱦᱚᱯᱚᱱ ᱤᱥᱚᱨ, ᱥᱚᱱᱚᱛ ᱡᱤᱣᱤ ᱤᱥᱚᱨᱟᱜ ᱥᱤᱠᱷᱱᱟᱹᱛ᱾ ᱱᱚᱰᱮ ᱧᱟᱢᱚᱜᱚᱜᱼᱟ ᱩᱱᱠᱩᱣᱟᱜ ᱠᱟᱛᱷᱟ ᱯᱩᱨᱟᱹᱯᱩᱨᱤ ᱟᱨ ᱱᱤᱥᱴᱟᱹ ᱯᱩᱥᱴᱟᱹ ᱟᱠᱚᱣᱟᱜ ᱵᱟᱨᱮᱛᱮ ᱵᱟᱹᱲᱛᱤ ᱠᱟᱛᱷᱟ ᱵᱟᱰᱟᱭᱚᱜᱼᱟ᱾ ᱛᱤᱱᱨᱮ ᱤᱥᱚᱨᱟᱜ ᱠᱟᱛᱷᱟ ᱵᱚ ᱯᱟᱲᱦᱟᱣᱮᱜᱼᱟ, ᱩᱱᱤᱭᱟᱜ ᱪᱚᱨᱤᱛᱨᱚ ᱵᱚ ᱵᱟᱰᱟᱭ ᱫᱟᱲᱮᱭᱟᱜ ᱠᱟᱱᱟ, ᱩᱱᱤᱭᱟᱜ ᱜᱩᱬ ᱠᱚᱵᱚ ᱵᱟᱰᱟᱭ ᱫᱟᱲᱮᱭᱟᱜ ᱠᱟᱱᱟ, ᱟᱨ ᱱᱚᱣᱟ ᱦᱚᱸᱵᱚ ᱵᱟᱰᱟᱭ ᱫᱟᱲᱮᱭᱟᱜ ᱠᱟᱱᱟ ᱡᱮ ᱯᱨᱚᱵᱷᱩ ᱟᱵᱚ ᱴᱷᱮᱱ ᱠᱷᱚᱱᱟᱜ ᱪᱮᱫ ᱟᱥᱚᱜ ᱠᱟᱱᱟᱭ᱾ ᱟᱵᱚ ᱠᱚ ᱟᱵᱚᱣᱟᱜ ᱵᱟᱨᱮ ᱛᱮᱵᱚ ᱵᱟᱹᱲᱛᱤ ᱵᱚ ᱵᱟᱰᱟᱭ ᱫᱟᱲᱮᱭᱟᱜ ᱠᱟᱱᱟ᱾ ᱛᱤᱱᱨᱮ ᱟᱵᱚ ᱠᱚ ᱯᱨᱚᱵᱷᱩᱣᱟᱜ ᱵᱟᱨᱮᱛᱮ ᱵᱟᱹᱲᱛᱤ ᱵᱚ ᱵᱟᱰᱟᱭᱮᱜᱼᱟ ᱟᱨ ᱱᱤᱡᱮᱨᱟᱜ ᱵᱟᱵᱚᱫ ᱛᱮ ᱵᱟᱹᱲᱛᱤ ᱵᱚ ᱵᱟᱰᱟᱭᱮᱜᱼᱟ, ᱟᱨ ᱱᱚᱣᱟ ᱦᱚᱸᱵᱚ ᱵᱟᱰᱟᱭ ᱫᱟᱲᱮᱭᱟᱜ ᱠᱟᱱᱟ ᱡᱮ ᱯᱨᱚᱵᱷᱩᱣᱟᱜ ᱵᱟᱵᱚᱫ ᱛᱮ ᱪᱮᱫ ᱮ ᱪᱤᱠᱟᱹ ᱟᱠᱟᱫ, ᱟᱵᱚ ᱵᱟᱵᱚᱫ ᱛᱮ ᱯᱨᱚᱵᱷᱩ ᱫᱚ ᱪᱮᱫ ᱮ ᱪᱤᱠᱟᱹ ᱟᱠᱟᱫ ᱡᱤᱥᱩ ᱢᱟᱹᱥᱤ ᱦᱚᱛᱮᱛᱮ, ᱡᱤᱥᱩ ᱢᱟᱹᱥᱤ ᱥᱟᱶᱛᱮ, ᱟᱨ ᱩᱱ ᱡᱚᱠᱷᱟ ᱟᱵᱚᱣᱟᱜ ᱡᱤᱵᱚᱱ ᱥᱟᱨᱦᱟᱣ ᱵᱟᱰᱷᱟᱹᱭ ᱨᱮᱭᱟᱜ ᱡᱤᱵᱚᱱ ᱛᱮ ᱯᱚᱨᱤᱱᱚᱛᱚᱜ ᱠᱟᱱᱟ᱾ ᱟᱵᱚᱣᱟᱜ ᱡᱤᱵᱚᱱ ᱩᱱ ᱡᱚᱠᱷᱟ ᱨᱟᱹᱥᱠᱟᱹ ᱛᱮ ᱯᱮᱨᱮᱡᱚᱜ ᱠᱟᱱᱟ, ᱟᱨ ᱯᱨᱚᱵᱷᱩ ᱟᱡᱟᱜ ᱠᱟᱛᱷᱟ ᱦᱚᱛᱮᱛᱮ ᱟᱵᱚ ᱠᱚᱭ ᱫᱮᱠᱷᱟᱣ ᱵᱚᱱ ᱠᱟᱱᱟ ᱡᱮ ᱢᱟᱹᱥᱤ ᱡᱤᱵᱚᱱ, ᱤᱥᱟᱹᱭ ᱡᱤᱵᱚᱱ ᱚᱠᱟ ᱞᱮᱠᱟ ᱵᱤᱛᱟᱹᱣ ᱞᱟᱹᱠᱛᱤ ᱠᱟᱱᱟ᱾ ᱡᱩᱫᱤ ᱯᱨᱚᱵᱷᱩᱣᱟᱜ ᱟᱲᱟᱝ ᱟᱸᱡᱚᱢ ᱥᱟᱱᱟᱭᱮᱫ ᱵᱚᱣᱟ, ᱩᱱᱤᱭᱟᱜ ᱦᱩᱠᱩᱢ ᱢᱟᱱᱟᱣ ᱥᱟᱱᱟᱭᱮᱫ ᱵᱚᱣᱟ, ᱯᱨᱚᱵᱷᱩᱣᱟᱜ ᱥᱩᱨ ᱪᱟᱞᱟᱣ ᱥᱟᱱᱟᱭᱮᱫ ᱵᱚᱣᱟ, ᱯᱨᱚᱵᱷᱩ ᱛᱩᱞᱩᱡ ᱟᱨ ᱡᱤᱵᱚᱱ ᱵᱤᱛᱟᱹᱣ ᱥᱟᱱᱟᱭᱮᱫ ᱵᱚᱣᱟ, ᱯᱚᱵᱤᱛᱨᱚ ᱟᱛᱢᱟᱣᱟᱜ ᱦᱩᱠᱩᱢ ᱢᱟᱱᱟᱣ ᱥᱟᱱᱟᱭᱮᱫ ᱵᱚᱣᱟ, ᱟᱡᱟᱜ ᱱᱤᱨᱫᱮᱥ ᱟᱸᱡᱚᱢ ᱥᱟᱱᱟᱭᱮᱫ ᱵᱚᱣᱟ, ᱛᱟᱦᱞᱮ ᱚᱠᱟ ᱛᱮᱵᱚ ᱪᱟᱞᱟᱜᱼᱟ? ᱵᱟᱭᱵᱮᱞ ᱵᱚᱱᱫ ᱠᱟᱛᱮ ᱪᱮᱫ ᱥᱚᱢᱵᱷᱚᱵ ᱠᱟᱱᱟ ᱚᱱᱟ ᱠᱚ ᱡᱚᱛᱚ ᱯᱩᱨᱟᱹᱣ ᱞᱟᱹᱜᱤᱫ? ᱛᱤᱥ ᱨᱮᱦᱚᱸ ᱵᱟᱝ ᱥᱚᱢᱵᱷᱚᱵᱼᱟ᱾ ᱢᱮᱱᱠᱷᱟᱱ ᱟᱵᱚ ᱠᱚ ᱱᱚᱣᱟ ᱠᱟᱹᱢᱤ ᱦᱩᱭᱩᱜ ᱛᱟᱵᱚᱣᱟ ᱡᱮ ᱤᱥᱥᱚᱨᱟᱜ ᱯᱩᱛᱷᱤ, ᱤᱥᱥᱚᱨᱟᱜ ᱠᱟᱛᱷᱟ, ᱵᱟᱭᱵᱮᱞ ᱯᱩᱛᱷᱤ ᱚᱴᱟᱜ ᱦᱩᱭᱩᱜᱼᱟ᱾ ᱥᱚᱝᱜᱤᱛᱠᱟᱨ ᱥᱮᱨᱮᱧ 119:105 ᱨᱮ ᱱᱚᱣᱟᱭ ᱥᱚᱫᱚᱨᱮᱜᱼᱟ, "ᱟᱢᱟᱜ ᱠᱟᱛᱷᱟ ᱫᱚ ᱤᱧᱟᱹᱜ ᱡᱟᱸᱜᱟ ᱞᱟᱹᱜᱤᱫ ᱫᱤᱣᱦᱮ ᱠᱟᱱᱟ ᱟᱨ ᱤᱧᱟᱹᱜ ᱦᱚᱨ ᱞᱟᱹᱜᱤᱫ ᱦᱚᱸ ᱢᱟᱨᱥᱟᱞ ᱜᱮ, ᱤᱧᱟᱹᱜ ᱛᱟᱲᱟᱢ ᱰᱟᱦᱟᱨ ᱞᱟᱹᱜᱤᱫ ᱢᱟᱨᱥᱟᱞ ᱜᱮ᱾" ᱡᱤᱵᱚᱱ ᱦᱚᱨ ᱨᱮ ᱦᱚᱨ ᱫᱚᱨᱠᱟᱨ ᱠᱟᱱᱟ, ᱦᱚᱨ ᱨᱮ ᱢᱟᱨᱥᱟᱞ ᱦᱚᱸ ᱫᱚᱨᱠᱟᱨ ᱠᱟᱱᱟ᱾ ᱪᱮᱫ ᱞᱮᱠᱟ ᱟᱵᱚ ᱵᱚ ᱞᱟᱦᱟᱜ ᱥᱚᱱᱚᱛ ᱨᱮ, ᱚᱠᱟ ᱞᱮᱠᱟ ᱵᱚ ᱞᱟᱦᱟᱜᱼᱟ ᱟᱵᱚᱣᱟᱜ ᱡᱤᱵᱚᱱ ᱯᱨᱚᱵᱷᱩ ᱥᱟᱞᱟᱜ ᱛᱮ, ᱟᱨ ᱯᱨᱚᱵᱷᱩ ᱥᱩᱨ ᱚᱠᱟ ᱞᱮᱠᱟ ᱵᱚ ᱥᱩᱨᱩᱜᱼᱟ, ᱯᱨᱚᱵᱷᱩ ᱥᱩᱨ ᱛᱮ ᱚᱠᱟ ᱞᱮᱠᱟ ᱵᱚ ᱪᱟᱞᱟᱜᱼᱟ᱾ ᱛᱤᱱᱨᱮ ᱵᱟᱭᱵᱮᱞ ᱵᱚ ᱯᱟᱲᱦᱟᱣᱟ, ᱩᱱ ᱡᱚᱠᱷᱟᱜ ᱱᱤᱡᱮᱨᱟᱜ ᱵᱟᱨᱮᱛᱮ ᱵᱟᱹᱲᱛᱤ ᱵᱚ ᱵᱟᱰᱟᱭ ᱫᱟᱲᱮᱭᱟᱜᱼᱟ, ᱟᱨ ᱪᱮᱫ ᱞᱮᱠᱟ ᱩᱱᱤᱭᱟᱜ ᱦᱩᱠᱩᱢ ᱢᱟᱱᱟᱣ ᱦᱩᱭᱩᱜᱼᱟ, ᱚᱱᱟ ᱵᱟᱵᱚᱫ ᱛᱮᱦᱚᱸ ᱵᱚ ᱵᱟᱰᱟᱭ ᱫᱟᱲᱮᱭᱟᱜᱼᱟ᱾ ᱟᱨ ᱱᱚᱣᱟ ᱦᱚᱸ ᱵᱚ ᱵᱟᱰᱟᱭ ᱫᱟᱲᱮᱭᱟᱜᱼᱟ ᱡᱮ ᱟᱵᱚᱣᱟᱜ ᱪᱟᱞᱟᱣ, ᱟᱵᱚᱣᱟᱜ ᱛᱟᱲᱟᱢ ᱰᱟᱦᱟᱨ ᱫᱚ ᱪᱮᱫ ᱞᱮᱠᱟ, ᱚᱠᱚᱭᱟᱜ ᱫᱤᱥ ᱦᱩᱫᱤᱥ ᱛᱮ ᱟᱵᱚ ᱠᱚ ᱛᱟᱲᱟᱢ ᱦᱩᱭᱩᱜᱼᱟ᱾ ᱱᱚᱣᱟ ᱥᱟᱱᱟᱢ ᱵᱚ ᱵᱟᱰᱟᱭ ᱫᱟᱲᱮᱭᱟᱜᱼᱟ ᱛᱤᱱᱨᱮ ᱟᱵᱚ ᱠᱚ ᱚᱱᱟ ᱤᱥᱥᱚᱨᱟᱜ ᱠᱟᱛᱷᱟ ᱵᱟᱭᱵᱮᱞ ᱵᱚ ᱚᱴᱟᱜᱟ ᱟᱨ ᱵᱚ ᱯᱟᱲᱦᱟᱣᱟ᱾ ᱛᱚ ᱚᱱᱟ ᱛᱮᱜᱮ ᱟᱵᱚ ᱥᱟᱱᱟᱢ ᱠᱚ ᱵᱟᱭᱵᱮᱞ ᱯᱟᱲᱦᱟᱣ ᱨᱮᱭᱟᱜ ᱡᱚᱨᱩᱨᱤ ᱠᱟᱱᱟ᱾